ᱠᱤᱪᱷᱩ ᱫᱤᱱ ᱢᱟᱲᱟᱝ ᱨᱮ ᱤᱧ ᱢᱤᱫᱴᱮᱡ ᱯᱷᱮᱥᱵᱩᱠ ᱯᱨᱚᱯᱷᱟᱭᱤᱞ ᱨᱮ ᱯᱷᱳᱴᱳᱧ ᱟᱯᱞᱳᱰ ᱞᱮᱫᱟ᱾ ᱚᱱᱟᱨᱮ ᱟᱹᱰᱤ ᱢᱚᱡᱽ ᱡᱟᱱᱠᱟᱨᱤ ᱢᱮᱱᱟᱜᱼᱟ᱾ ᱡᱩᱫᱤ ᱵᱟᱯᱮ ᱧᱮᱞ ᱠᱟᱜ ᱠᱷᱟᱡ, ᱚᱸᱰᱮ ᱪᱟᱞᱟᱣ ᱠᱟᱛᱮ ᱯᱮ ᱧᱮᱞ ᱫᱟᱲᱮ ᱛᱟᱵᱚᱱᱟ᱾ ᱚᱱᱟᱨᱮ ᱪᱮᱫ ᱡᱟᱱᱠᱟᱨᱤ ᱢᱮᱱᱟᱜᱼᱟ, ᱫᱮᱞᱟ ᱵᱚᱱ ᱧᱮᱞ ᱞᱮᱜᱮ᱾ ᱚᱱᱟ ᱨᱮᱫᱚ ᱥᱟᱱᱛᱟᱲ ᱠᱚᱣᱟᱜ ᱯᱟᱹᱨᱤᱥ, ᱡᱟᱹᱛᱤ ᱦᱟᱹᱴᱤᱧ, ᱠᱟᱹᱢᱤ, ᱜᱟᱲ, ᱠᱷᱩᱸᱴ ᱢᱮᱱᱟᱜᱼᱟ᱾ ᱟᱫᱚ ᱥᱟᱸᱜᱮ ᱦᱚᱲᱟᱜ ᱥᱮ ᱟᱭᱢᱟ ᱦᱚᱲᱟᱜ ᱢᱚᱱᱮᱨᱮ ᱰᱟᱣᱩᱴ ᱢᱮᱱᱟᱜᱼᱟ ᱜᱟᱲ ᱠᱚ ᱤᱫᱤ ᱠᱟᱛᱮ᱾ ᱟᱫᱚ ᱛᱮᱦᱮᱧᱟᱜ ᱵᱷᱤᱰᱤᱭᱳ ᱨᱮᱫᱚ ᱡᱟᱦᱟᱸ ᱰᱟᱣᱩᱴ ᱢᱮᱱᱟᱜ ᱛᱟᱯᱮᱭᱟ, ᱚᱱᱟ ᱰᱟᱣᱩᱴ ᱜᱤᱧ ᱠᱞᱤᱭᱟᱨ ᱯᱮᱭᱟ᱾ ᱚᱱᱟ ᱤᱭᱟᱹᱛᱮ ᱛᱮᱦᱮᱧᱟᱜ ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱫᱟᱜ ᱥᱮ ᱞᱟᱦᱟ ᱛᱮᱦᱚᱸ ᱵᱷᱤᱰᱤᱭᱳᱧ ᱟᱯᱞᱳᱰ ᱞᱮᱫᱟ, ᱚᱱᱟᱨᱮ ᱯᱷᱩᱞ ᱵᱟᱯᱮ ᱧᱮᱞ ᱮᱫᱟ, ᱚᱱᱟᱛᱮ ᱵᱟᱯᱮ ᱵᱩᱡᱽ ᱫᱟᱲᱮᱭᱟᱫᱟ᱾ ᱟᱨ ᱫᱮᱞᱟ ᱵᱚᱱ ᱛᱮᱦᱮᱧ ᱵᱷᱤᱰᱤᱭᱳ ᱵᱚᱱ ᱮᱦᱚᱵ ᱞᱮᱜᱮ᱾ ᱱᱚᱸᱰᱮ ᱫᱚ 12 ᱯᱟᱹᱨᱤᱥ ᱨᱮᱱᱟᱜ ᱜᱟᱲ ᱠᱚᱵᱚᱱ ᱧᱮᱞᱟ᱾ ᱡᱮᱛᱮ ᱯᱟᱹᱨᱤᱥ ᱨᱮᱱᱟᱜ ᱜᱟᱲ ᱜᱮ ᱠᱚᱢ ᱵᱮᱥᱤ ᱢᱮᱱᱟᱜ ᱛᱟᱵᱚᱱᱟ᱾ 1 ᱱᱚᱢᱵᱚᱨ ᱨᱮ ᱢᱮᱱᱟᱜᱼᱟ ᱦᱟᱸᱥᱫᱟ, ᱢᱟᱭᱱᱚᱢᱟᱛᱤ ᱜᱟᱲ, ᱪᱟᱹᱭ ᱜᱟᱲ, ᱜᱟᱝᱜᱤ ᱜᱟᱲ, ᱪᱟᱹᱣᱨᱤᱡ ᱜᱟᱲ, ᱴᱟᱹᱴᱤ ᱡᱷᱟᱹᱨᱤ ᱜᱟᱲ, ᱠᱩᱴᱟᱹᱢᱯᱩᱨᱤ ᱜᱟᱲ, ᱪᱟᱹᱣᱨᱤᱭᱟᱹ ᱜᱟᱲ, ᱠᱩᱪᱤᱯᱩᱨᱤ ᱜᱟᱲ᱾ ᱦᱟᱸᱥᱫᱟᱜ ᱠᱚᱣᱟᱜ ᱫᱚ ᱢᱟᱭᱱᱚᱢᱟᱛᱤ ᱟᱨ ᱠᱩᱴᱟᱹᱢᱯᱩᱨᱤ ᱜᱟᱲ ᱜᱮ ᱥᱟᱸᱜᱮ ᱫᱚᱠᱚ ᱚᱞ ᱮᱫᱟ᱾ 2 ᱱᱚᱢᱵᱚᱨ ᱨᱮ ᱢᱮᱱᱟᱜᱼᱟ ᱢᱩᱨᱢᱩ, ᱪᱟᱢᱯᱟ ᱜᱟᱲ, ᱫᱷᱤᱨᱤ ᱜᱟᱲ, ᱵᱟᱦᱟ ᱜᱟᱲ, ᱪᱟᱹᱭ ᱜᱟᱲ, ᱢᱤᱨᱩ ᱜᱟᱲ, ᱠᱚᱧᱰᱟ ᱜᱟᱲ᱾ ᱢᱩᱨᱢᱩ ᱠᱚᱣᱟᱜ ᱫᱚ ᱪᱟᱢᱯᱟ ᱜᱟᱲ ᱜᱮ ᱥᱟᱸᱜᱮ ᱦᱚᱲ ᱠᱚ ᱚᱞ ᱮᱫᱟ᱾ 3 ᱱᱚᱢᱵᱚᱨ ᱨᱮ ᱢᱮᱱᱟᱜᱼᱟ ᱠᱤᱥᱠᱩ, ᱠᱚᱧᱰᱟ ᱜᱟᱲ, ᱢᱟᱹᱱ ᱜᱟᱲ, ᱪᱤᱨᱩ ᱜᱟᱲ᱾ ᱠᱚᱧᱰᱟ ᱜᱟᱲ ᱜᱮ ᱥᱟᱸᱜᱮ ᱦᱚᱲ ᱠᱚ ᱚᱞ ᱮᱫᱟ ᱠᱤᱥᱠᱩ ᱠᱚᱣᱟᱜ ᱫᱚ᱾ 4 ᱱᱚᱢᱵᱚᱨ ᱨᱮ ᱢᱮᱱᱟᱜᱼᱟ ᱦᱮᱢᱵᱨᱚᱢ, ᱦᱮᱢᱵᱨᱚᱢ ᱠᱚᱣᱟᱜ ᱫᱚ ᱠᱷᱟᱭᱨᱤ ᱜᱟᱲ᱾ 5 ᱱᱚᱢᱵᱚᱨ ᱨᱮ ᱢᱮᱱᱟᱜᱼᱟ ᱢᱟᱨᱰᱤ, ᱢᱟᱨᱰᱤ ᱠᱚᱣᱟᱜ ᱫᱚ ᱵᱟᱫᱚᱞᱤ ᱜᱟᱲ, ᱪᱤᱨᱩ ᱜᱟᱲ, ᱢᱤᱨᱩ ᱜᱟᱲ᱾ ᱢᱟᱨᱰᱤ ᱠᱚᱣᱟᱜ ᱫᱚ ᱵᱟᱫᱚᱞᱤ ᱜᱟᱲ ᱜᱮ ᱱᱟᱹᱢᱤ ᱜᱟᱲ ᱠᱟᱱᱟ᱾ 6 ᱱᱚᱢᱵᱚᱨ ᱨᱮ ᱢᱮᱱᱟᱜᱼᱟ ᱥᱚᱨᱮᱱ, ᱪᱟᱹᱭ ᱜᱟᱲ, ᱵᱟᱦᱟ ᱜᱟᱲ, ᱵᱩᱭᱥᱟᱹ ᱜᱟᱲ, ᱵᱟᱹᱨᱪᱷᱤ ᱜᱟᱲ, ᱦᱚᱞᱚᱝ ᱜᱟᱲ᱾ ᱥᱚᱨᱮᱱ ᱠᱚᱣᱟᱜ ᱫᱚ ᱪᱟᱹᱭ ᱟᱨ ᱵᱟᱦᱟ ᱵᱟᱱᱟᱨ ᱢᱤᱞᱟᱹᱣ ᱠᱟᱛᱮ ᱜᱟᱲ ᱠᱚ ᱚᱞ ᱮᱫᱟ ᱥᱟᱸᱜᱮ ᱦᱚᱲ᱾ 7 ᱱᱚᱢᱵᱚᱨ ᱨᱮ ᱢᱮᱱᱟᱜᱼᱟ ᱴᱩᱰᱩ, ᱥᱤᱢ ᱜᱟᱲ, ᱢᱟᱹᱱ ᱜᱟᱲ, ᱢᱟᱱᱰᱣᱟ ᱜᱟᱲ, ᱤᱪᱟᱹᱜ ᱜᱟᱲ, ᱞᱩᱭᱵᱟᱹᱲᱤ ᱜᱟᱲ, ᱞᱩᱠᱩᱭᱵᱟᱹᱲᱤ ᱜᱟᱲ, ᱫᱟᱭᱥᱟ ᱱᱟᱜᱟᱨ ᱜᱟᱲ᱾ ᱴᱩᱰᱩ ᱠᱚᱫᱚ ᱢᱟᱱᱰᱣᱟ ᱥᱤᱢ ᱢᱤᱞᱟᱹᱣ ᱠᱟᱛᱮ ᱜᱟᱲ ᱫᱚ ᱥᱟᱸᱜᱮ ᱦᱚᱲ ᱠᱚ ᱚᱞ ᱮᱫᱟ᱾ 8 ᱱᱚᱢᱵᱚᱨ ᱨᱮᱵᱚᱱ ᱧᱮᱞᱟ ᱵᱟᱥᱠᱮ᱾ ᱵᱟᱥᱠᱮ ᱠᱚᱣᱟᱜ ᱫᱚ ᱦᱟᱨᱵᱟ ᱜᱟᱲ, ᱦᱚᱭᱚᱝ ᱜᱟᱲ, ᱦᱚᱭᱟᱝ ᱜᱟᱲ, ᱪᱟᱨᱟᱭ ᱜᱟᱲ, ᱜᱟᱰᱟ ᱜᱟᱲ᱾ ᱵᱟᱥᱠᱮ ᱠᱚᱫᱚ ᱦᱟᱨᱵᱟ ᱞᱚᱝ ᱢᱤᱞᱟᱹᱣ ᱠᱟᱛᱮ ᱥᱟᱸᱜᱮ ᱦᱚᱲ ᱠᱚ ᱚᱞ ᱮᱫᱟ᱾ 9 ᱱᱚᱢᱵᱚᱨ ᱨᱮ ᱦᱮᱱᱟᱜᱼᱟ ᱵᱮᱥᱨᱟ᱾ ᱵᱮᱥᱨᱟ ᱠᱚᱣᱟᱜ ᱫᱚ ᱢᱟᱱ ᱜᱟᱲ, ᱪᱟᱹᱭ ᱜᱟᱲ, ᱵᱟᱦᱟ ᱜᱟᱲ, ᱥᱤᱢ ᱜᱟᱲ, ᱥᱩᱠᱨᱤ ᱜᱟᱲ, ᱫᱩᱜᱽᱫᱟᱹ ᱜᱟᱲ, ᱵᱟᱥᱱᱟᱨᱤ ᱜᱟᱲ᱾ ᱵᱮᱥᱨᱟ ᱦᱚᱲ ᱠᱚ ᱟᱞᱚᱯᱮ ᱨᱟᱸᱜᱟᱣ ᱤᱧᱟᱹ, ᱠᱷᱟᱡ ᱯᱮ ᱢᱮᱱᱟ ᱥᱤᱢ ᱥᱩᱠᱨᱤ ᱢᱮᱱᱫᱟ᱾ ᱪᱮᱠᱟᱭᱵᱚᱱ, ᱜᱟᱲ ᱜᱮ ᱚᱱᱠᱟ ᱢᱮᱱᱟᱜ ᱛᱟᱵᱚᱱ ᱠᱷᱟᱱ ᱫᱚ᱾ ᱵᱮᱥᱨᱟ ᱫᱚ ᱥᱟᱸᱜᱮ ᱦᱚᱲ ᱫᱚ ᱢᱟᱹᱱ ᱟᱨ ᱵᱟᱦᱟ ᱜᱟᱲ ᱠᱚ ᱚᱞ ᱮᱫᱟ ᱥᱟᱸᱜᱮ ᱫᱚ᱾ 10 ᱱᱚᱢᱵᱚᱨ ᱨᱮ ᱢᱮᱱᱟᱜᱼᱟ ᱪᱚᱬᱮ᱾ ᱪᱚᱬᱮ ᱠᱚᱣᱟᱜ ᱫᱚ ᱫᱩᱜᱽᱫᱟᱹ ᱜᱟᱲ, ᱦᱚᱞᱚᱝ ᱜᱟᱲ, ᱜᱟᱝᱜᱤ ᱜᱟᱲ, ᱪᱟᱹᱣᱨᱤᱭᱟᱹ ᱜᱟᱲ᱾ ᱪᱚᱬᱮ ᱠᱚᱫᱚ ᱜᱟᱝᱜᱤ ᱜᱟᱲ ᱜᱮ ᱥᱟᱸᱜᱮ ᱦᱚᱲ ᱠᱚ ᱚᱞ ᱮᱫᱟ᱾ 11 ᱱᱚᱢᱵᱚᱨ ᱨᱮ ᱦᱮᱱᱟᱜᱼᱟ ᱜᱚᱸᱰᱣᱟᱨ᱾ ᱜᱚᱸᱰᱣᱟᱨ ᱫᱚ ᱵᱮᱫᱤᱭᱟ ᱦᱚᱸᱠᱚ ᱢᱮᱛᱟ ᱠᱚ ᱠᱟᱱᱟ᱾ ᱩᱱᱠᱩᱣᱟᱜ ᱜᱟᱲ ᱫᱚ ᱦᱩᱭᱩᱜ ᱠᱟᱱᱟ ᱦᱚᱞᱚᱝ ᱜᱟᱲ, ᱠᱩᱥᱟᱹᱞ ᱜᱟᱲ, ᱨᱟᱦᱮᱲ ᱜᱟᱲ᱾ ᱜᱚᱸᱰᱣᱟᱨ ᱠᱚᱣᱟᱜ ᱫᱚ ᱦᱚᱞᱚᱝ ᱜᱟᱲ ᱜᱮ ᱥᱟᱸᱜᱮ ᱦᱚᱲ ᱠᱚ ᱚᱞ ᱮᱫᱟ᱾ 12 ᱱᱚᱢᱵᱚᱨ ᱨᱮ ᱦᱮᱱᱟᱜᱼᱟ ᱯᱟᱣᱨᱤᱭᱟ᱾ ᱯᱟᱣᱨᱤᱭᱟ ᱠᱚᱫᱚ ᱜᱟᱲ ᱫᱚ ᱦᱩᱭᱩᱜ ᱠᱟᱱ ᱛᱟᱠᱚᱣᱟ ᱯᱟᱹᱣᱨᱤᱭᱟᱹ ᱜᱟᱲ, ᱵᱟᱢᱟ ᱜᱟᱲ, ᱦᱚᱞᱚᱝ ᱜᱟᱲ᱾ ᱯᱟᱹᱣᱨᱤᱭᱟᱹ ᱠᱚᱣᱟᱜ ᱫᱚ ᱵᱟᱢᱟ ᱜᱟᱲ ᱜᱮ ᱥᱟᱸᱜᱮ ᱦᱚᱲ ᱠᱚ ᱚᱞ ᱮᱫᱟ᱾ ᱡᱟᱦᱟᱸ ᱛᱤᱱᱟᱹᱜ ᱜᱮ ᱟᱯᱮ ᱠᱚᱣᱟᱜ ᱰᱟᱣᱩᱴ ᱛᱟᱦᱮᱸ ᱠᱟᱱᱟ, ᱟᱥᱚᱜ ᱟᱹᱧ ᱚᱱᱟ ᱰᱟᱣᱩᱴ ᱱᱚᱰᱮ ᱠᱞᱤᱭᱟᱨ ᱮᱱ ᱛᱟᱵᱚᱱᱟ᱾ ᱟᱨ ᱱᱚᱜᱼᱚᱭ ᱱᱚᱣᱟ ᱯᱟᱹᱨᱤᱥ ᱨᱮ ᱟᱭᱢᱟ ᱜᱟᱲ ᱢᱤᱞᱟᱹᱜ ᱠᱟᱱᱟ, ᱱᱚᱜᱼᱚᱭ ᱱᱚᱣᱟ ᱦᱚᱸ ᱥᱟᱣᱟᱞ ᱯᱟᱥᱮ ᱟᱯᱮᱭᱟᱜ ᱢᱚᱱᱮ ᱨᱮ ᱦᱤᱡᱩᱜᱼᱟ᱾ ᱱᱚᱣᱟ ᱨᱮᱱᱟᱜ ᱥᱟᱣᱟᱞ ᱨᱮᱱᱟᱜ ᱡᱚᱵᱟᱵ ᱫᱚ ᱱᱚᱣᱟ ᱜᱮ ᱦᱩᱭᱩᱜᱼᱟ, ᱯᱟᱹᱦᱤᱞ ᱡᱚᱠᱷᱚᱱ ᱟᱵᱚᱨᱮᱱ ᱦᱟᱯᱲᱟᱢ ᱠᱚ ᱛᱟᱦᱮᱸ ᱠᱟᱱᱟ, ᱩᱱᱠᱩ ᱫᱚ ᱜᱟᱲ ᱠᱚ ᱟᱰᱮ ᱯᱟᱥᱮ ᱥᱮ ᱢᱤᱫ ᱴᱷᱮᱱ ᱜᱮᱠᱚ ᱛᱟᱦᱮᱸ ᱠᱟᱱᱟ᱾ ᱚᱱᱟ ᱤᱭᱟᱹᱛᱮ ᱜᱟᱲ ᱨᱮᱱᱟᱜ ᱠᱩᱪ ᱚᱨᱥᱚᱝ ᱫᱚ ᱵᱚᱞᱮ ᱦᱮᱡ ᱟᱠᱟᱱ ᱜᱮᱭᱟ᱾ ᱟᱫᱚ ᱟᱥᱚᱜ ᱟᱹᱧ ᱵᱷᱤᱰᱤᱭᱳ ᱨᱮ ᱱᱟᱯᱟᱭ ᱯᱮ ᱵᱩᱡᱷᱟᱹᱣ ᱠᱮᱫᱟ᱾